ᱱᱚᱰᱮ ᱜᱩᱲ ᱠᱚ ᱟᱡᱚᱭᱮᱫᱮ ᱠᱟᱱᱟ ᱢᱟᱹᱡᱷᱤ ᱛᱷᱟᱱ ᱨᱮ᱾ ᱦᱚᱸᱜᱼᱚᱭ ᱱᱚᱰᱮ ᱜᱟᱛᱮ ᱚᱠᱚᱭ ᱠᱟᱱᱟᱭ, ᱜᱟᱛᱮ ᱠᱚ ᱥᱟᱡᱟᱣ ᱠᱟᱫᱮ, ᱩᱱᱤ ᱠᱚ ᱯᱨᱚᱛᱷᱚᱢᱮ ᱟᱡᱚᱭᱮᱫᱮ ᱠᱟᱱᱟ᱾ ᱱᱚᱰᱮ ᱡᱟᱶᱟᱭ ᱠᱚᱲᱟ ᱛᱤᱸᱜᱩ ᱠᱟᱱᱟᱭ᱾ ᱱᱤᱛᱚᱜ ᱱᱚᱰᱮ ᱜᱩᱲ ᱟᱡᱚ ᱠᱟᱛᱮ ᱵᱤᱫᱟᱹ ᱦᱩᱭᱩᱜᱼᱟ᱾ ᱛᱟᱭᱚᱢ ᱛᱮ ᱪᱟᱞᱟᱜ ᱦᱩᱭᱩᱜᱼᱟ ᱵᱟᱹᱨᱭᱟᱹᱛᱚᱜ᱾ ᱚᱸᱰᱮ ᱫᱷᱩᱯᱠᱟᱹᱴᱷᱤ ᱡᱮᱨᱮᱫ ᱠᱮᱫᱟᱭ᱾ ᱚᱸᱰᱮ ᱡᱟᱶᱟᱭ ᱠᱚᱲᱟ ᱱᱤᱛᱚᱜ ᱚᱰᱚᱠᱚᱜᱟᱭ ᱦᱟᱸᱜ, ᱚᱱᱮ ᱫᱟᱜ ᱟᱹᱜᱩ ᱠᱮᱫᱟᱭ᱾ ᱟᱡ ᱫᱤᱫᱤ ᱠᱟᱱᱟ ᱩᱱᱤ ᱫᱚ, ᱩᱱᱤ ᱫᱚ ᱟᱡ ᱫᱤᱫᱤ᱾ ᱚᱸᱰᱮ ᱡᱟᱶᱟᱭ ᱠᱚᱲᱟᱭ ᱫᱩᱲᱩᱵ ᱛᱤᱸᱜᱩ ᱟᱠᱟᱱᱟᱭ᱾ ᱱᱩᱠᱩ ᱱᱚᱛᱮ ᱨᱮ ᱰᱚᱢ ᱠᱚ ᱨᱩᱨᱩ ᱠᱟᱱᱟ᱾ ᱚᱸᱰᱮ ᱫᱟᱹᱣᱲᱟᱹ ᱧᱮᱞ ᱛᱟᱵᱚᱱ ᱯᱮ, ᱫᱟᱹᱣᱲᱟᱹ ᱪᱮᱫ ᱞᱮᱠᱟᱱᱟᱜ ᱠᱟᱱᱟ, ᱪᱮᱨᱦᱟ ᱫᱟᱹᱣᱲᱟᱹ ᱠᱟᱱᱟ ᱱᱚᱣᱟ ᱫᱚ᱾ ᱱᱚᱣᱟ ᱫᱚ ᱪᱮᱨᱦᱟ ᱫᱟᱹᱣᱲᱟᱹ, ᱪᱮᱨᱦᱟ ᱜᱮᱭᱟ ᱫᱟᱹᱣᱲᱟᱹ᱾ ᱩᱱᱠᱩᱣᱟᱜ ᱫᱚ ᱪᱮᱨᱦᱟ ᱫᱟᱹᱣᱲᱟᱹ ᱜᱮ ᱪᱟᱞᱟᱜ ᱛᱟᱠᱚᱣᱟ᱾ ᱟᱨ ᱱᱚᱜᱼᱚᱸᱰᱮ ᱧᱮᱞ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱪᱮᱫ ᱞᱮᱠᱟ ᱜᱩᱲ ᱟᱡᱚ ᱦᱩᱭᱩᱜ ᱠᱟᱱᱟ, ᱥᱟᱱᱛᱟᱲ ᱱᱤᱭᱚᱢᱟᱜ ᱯᱚᱨᱚᱢᱯᱚᱨᱟ ᱠᱟᱱᱟ᱾ ᱟᱡ ᱫᱤᱫᱤ ᱠᱟᱱᱟᱭ ᱱᱩᱭ ᱫᱚ᱾ ᱱᱤᱛᱚᱜ ᱡᱟᱶᱟᱭ ᱠᱚᱲᱟᱭ ᱟᱹᱜᱩᱭᱮᱭᱟ᱾ ᱡᱟᱶᱟᱭ ᱠᱚᱲᱟ ᱟᱹᱜᱩ ᱠᱟᱛᱮ ᱱᱚᱰᱮ ᱰᱚᱵᱚᱜᱟᱭ, ᱰᱚᱵᱚᱜ ᱠᱮᱫᱟᱭ᱾ ᱰᱚᱵᱚᱜ ᱠᱟᱛᱮ ᱱᱚᱰᱮ ᱟᱨᱦᱚᱸ ᱰᱚᱵᱚᱜᱟᱭ᱾ ᱚᱠᱚᱭ ᱠᱚᱠᱚ ᱮᱸᱜᱟᱛ ᱟᱠᱟᱫ ᱠᱚ, ᱯᱮ ᱦᱚᱲ, ᱯᱮ ᱦᱚᱲ ᱥᱮ ᱯᱩᱱ ᱦᱚᱲ ᱠᱚ ᱮᱸᱜᱟᱛ ᱟᱠᱟᱫ ᱠᱚᱣᱟ᱾ ᱯᱩᱱ ᱦᱚᱲ ᱧᱮᱞ ᱠᱚᱯᱮ ᱵᱷᱤᱰᱤᱭᱳ ᱨᱮ, ᱠᱚᱢᱮᱱᱴ ᱨᱮ ᱞᱟᱹᱭ ᱛᱟᱵᱚᱱ ᱯᱮ᱾ ᱱᱚᱰᱮ ᱜᱩᱲ ᱠᱚ ᱟᱡᱚᱭᱮᱭᱟ᱾ ᱜᱩᱲ ᱟᱡᱚ ᱠᱟᱛᱮ ᱱᱚᱰᱮ ᱡᱚᱛᱚ ᱦᱚᱲ ᱴᱷᱮᱱ ᱜᱩᱲ ᱠᱚ ᱟᱡᱚᱭᱮᱭᱟ᱾ ᱤᱥᱠᱮ ᱵᱟᱫ ᱪᱟᱞᱟᱜ ᱦᱩᱭᱩᱜᱼᱟ ᱵᱟᱹᱨᱭᱟᱹᱛᱚᱜ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱚᱠᱟᱨᱮ ᱵᱟᱹᱨᱭᱟᱹᱛᱚᱜ ᱪᱟᱞᱟᱜ ᱦᱩᱭᱩᱜᱼᱟ ᱚᱱᱟᱧ ᱩᱫᱩᱜ ᱟᱯᱮᱭᱟ ᱦᱟᱸᱜ᱾ ᱟᱨ ᱡᱚᱛᱚ ᱵᱷᱤᱰᱤᱭᱳ ᱱᱚᱣᱟ ᱤᱭᱩᱴᱩᱵᱽ ᱪᱮᱱᱮᱞ ᱨᱮᱜᱮ ᱦᱤᱡᱩᱜ ᱛᱟᱵᱚᱱᱟ ᱦᱟᱸᱜ᱾ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱚᱸᱰᱮ ᱟᱡᱚ ᱦᱩᱭᱱᱟ, ᱟᱨ ᱦᱟᱱᱛᱮ ᱨᱮ ᱫᱩᱲᱩᱵ ᱠᱟᱱᱟᱭ, ᱚᱸᱰᱮ ᱦᱚᱸᱠᱚ ᱟᱡᱚᱭᱮᱫᱮ ᱠᱟᱱᱟ ᱩᱱᱤ᱾ ᱧᱮᱞ ᱠᱚ ᱛᱟᱵᱚᱱ ᱯᱮ, ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱛᱟᱵᱚᱱ ᱯᱮ᱾ ᱚᱱᱠᱟ ᱜᱮ ᱟᱯᱮ ᱞᱟᱹᱜᱤᱫ ᱱᱟᱣᱟ ᱱᱟᱣᱟ ᱵᱷᱤᱰᱤᱭᱳᱧ ᱟᱹᱜᱩᱭ ᱛᱟᱵᱚᱱᱟ᱾ ᱱᱚᱰᱮ ᱠᱚ ᱟᱡᱚᱭᱮᱫᱮ ᱠᱟᱱᱟ, ᱧᱮᱞ ᱛᱟᱵᱚᱱ ᱯᱮ ᱵᱷᱤᱰᱤᱭᱳ ᱪᱮᱫ ᱞᱮᱠᱟ, ᱪᱮᱫ ᱞᱮᱠᱟ ᱢᱚᱲ ᱤᱭᱟᱹ ᱴᱩᱯᱨᱤ ᱛᱟᱭ, ᱪᱮᱨᱦᱟ ᱪᱮᱨᱦᱟ ᱢᱚᱲ ᱠᱟᱱ ᱛᱟᱭᱟ᱾ ᱱᱚᱰᱮ ᱠᱚ ᱟᱡᱚᱭᱮᱫᱮ ᱠᱟᱱᱟ ᱩᱱᱤ᱾ ᱟᱨ ᱵᱷᱤᱰᱤᱭᱳ ᱧᱮᱞ ᱨᱮᱱᱟᱜ ᱥᱩᱡᱳᱜᱽ ᱢᱟ, ᱫᱟᱜ ᱠᱚ ᱧᱩᱭ ᱠᱟᱱ ᱫᱚ, ᱫᱟᱜ ᱧᱩ ᱠᱟᱛᱮ ᱟᱨᱚ ᱚᱸᱰᱮ ᱠᱷᱚᱱᱟᱜ ᱦᱟᱸᱜ ᱵᱤᱫᱟᱹᱭ ᱪᱟᱞᱟᱜ ᱟᱞᱮ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ᱾ ᱱᱚᱰᱮ ᱞᱟᱦᱟᱨᱮ ᱵᱟᱹᱵᱩ ᱢᱮᱱᱟᱭᱟ᱾ ᱫᱟᱹᱣᱲᱟᱹ᱾ ᱚᱸᱰᱮ ᱰᱚᱵᱚᱜ ᱠᱮᱫᱟᱭ, ᱰᱚᱵᱚᱜ ᱠᱟᱛᱮ ᱟᱨᱦᱚᱸ ᱮᱴᱟᱜ ᱨᱮ ᱱᱮᱠᱥᱴ ᱤᱭᱟᱹ ᱨᱮᱠᱚ ᱤᱭᱟᱹᱭᱟ, ᱱᱮᱠᱥᱴ ᱮᱸᱜᱟᱛ ᱛᱮᱫ ᱴᱷᱮᱡ ᱚᱠᱚᱭ ᱠᱚᱠᱚ ᱜᱚᱜᱚ ᱟᱠᱟᱫ ᱠᱚ ᱩᱱᱠᱩ᱾ ᱱᱩᱭ ᱫᱚ ᱠᱟᱱᱟᱭ ᱞᱚᱢᱛᱟ, ᱱᱩᱭ ᱫᱟᱜ ᱮ ᱧᱩ ᱠᱮᱫᱟᱭ᱾ ᱞᱚᱢᱛᱟ ᱦᱚᱸ ᱫᱟᱜ ᱮ ᱧᱩ ᱟᱫᱮᱭᱟ ᱠᱚ, ᱛᱚ ᱰᱚᱵᱚᱜ ᱠᱮᱫᱟᱭ᱾ ᱰᱚᱵᱚᱜ ᱠᱟᱛᱮ ᱱᱚᱜᱼᱚᱭ ᱟᱨᱚ ᱱᱮᱠᱥᱴ ᱤᱭᱟᱹ ᱨᱮᱠᱚ ᱤᱭᱟᱹᱭᱮᱭᱟ, ᱩᱱᱤ ᱟᱡᱚᱭᱮᱭᱟ ᱠᱚ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱟᱨ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱟᱨᱦᱚᱸ ᱚᱱᱠᱟᱜᱮ ᱟᱯᱮ ᱠᱚ ᱞᱟᱹᱜᱤᱫ ᱱᱟᱣᱟ ᱱᱟᱣᱟ ᱵᱷᱤᱰᱤᱭᱳ ᱟᱯᱰᱮᱴ ᱞᱟᱹᱜᱤᱫ ᱡᱚᱛᱚ ᱦᱚᱲ ᱠᱷᱚᱱ ᱞᱟᱦᱟᱨᱮ ᱧᱮᱞ ᱞᱟᱹᱜᱤᱫ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ ᱤᱭᱩᱴᱩᱵᱽ ᱪᱮᱱᱮᱞ, ᱟᱨ ᱡᱚᱛᱚ ᱦᱚᱲ ᱧᱮᱧᱮᱞ ᱨᱮᱱᱟᱜ ᱥᱩᱡᱳᱜᱽ ᱮᱢᱟ ᱠᱚ ᱯᱮ᱾ ᱡᱮᱢᱚᱱ ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱟᱨ ᱚᱸᱰᱮ ᱱᱮᱠᱥᱴ ᱤᱭᱟᱹ ᱨᱮᱠᱚ ᱤᱭᱟᱹ ᱤᱫᱤ ᱠᱟᱱᱟ᱾ ᱩᱱᱤ ᱫᱚ ᱠᱟᱱᱟ ᱵᱟᱵᱲᱮ᱾ ᱩᱱᱤ ᱫᱚ ᱠᱚᱲᱟ ᱨᱮᱱ ᱟᱡ ᱛᱮᱧᱟᱝ, ᱠᱚᱲᱟ ᱨᱮᱱ ᱟᱡ ᱛᱮᱧᱟᱝ ᱠᱟᱱᱟ ᱩᱱᱤ ᱫᱚ, ᱟᱡᱚ ᱤᱫᱤ ᱠᱟᱱᱟ ᱠᱚ᱾ ᱟᱨ ᱩᱱᱤ ᱫᱚ, ᱱᱩᱭᱴᱟᱜ ᱫᱚ ᱩᱱᱤ ᱫᱮᱭᱟᱣ ᱠᱚᱣᱟ, ᱩᱱᱤ ᱫᱚ ᱟᱡ ᱫᱤᱫᱤ ᱠᱟᱱᱟᱭ, ᱩᱱᱤ ᱫᱚ ᱟᱡ ᱛᱮᱧᱟᱝ ᱠᱟᱱᱟᱭ᱾ ᱚᱸᱰᱮ ᱠᱚ ᱟᱡᱚ ᱤᱫᱤ ᱠᱟᱱᱟ ᱵᱟᱵᱲᱮ ᱫᱚ᱾ ᱧᱮᱞ ᱛᱟᱵᱚᱱ ᱯᱮ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱡᱟᱭ ᱜᱮᱯᱮ ᱵᱩᱡᱷᱟᱹᱣ ᱧᱟᱢᱟ᱾ ᱚᱸᱰᱮ ᱫᱟᱜ ᱠᱚ ᱟᱹᱜᱩ ᱟᱫᱮᱭᱟ, ᱩᱱᱤ ᱦᱚᱸᱠᱚ ᱫᱟᱜ ᱠᱚ ᱧᱩᱭᱟ᱾ ᱩᱱᱤ ᱦᱚᱸ ᱦᱚᱲ ᱫᱚ ᱵᱟᱹᱱᱩᱜ ᱠᱚᱣᱟ ᱤᱱᱟᱹᱜ ᱫᱚ, ᱦᱚᱲ ᱫᱚᱠᱚ ᱠᱚᱢᱟᱣ ᱜᱮᱭᱟ᱾ ᱵᱟᱹᱧ ᱩᱫᱩᱜ, ᱧᱮᱞ ᱠᱚ ᱛᱟᱵᱚᱱ ᱯᱮ ᱦᱟᱸᱜ᱾ ᱟᱨ ᱫᱟᱜ ᱵᱟᱯᱞᱟ ᱵᱷᱤᱰᱤᱭᱳ ᱯᱮ ᱧᱮᱞ ᱟᱠᱟᱫ ᱜᱮᱭᱟ, ᱚᱱᱟ ᱵᱷᱤᱰᱤᱭᱳ ᱨᱮ ᱧᱮᱞ ᱠᱚᱯᱮ ᱛᱤᱱᱟᱹᱜ ᱜᱟᱱ ᱦᱚᱲ ᱢᱮᱱᱟᱜ ᱠᱚᱣᱟ ᱦᱟᱸᱜ᱾ ᱱᱩᱠᱩ ᱱᱚᱰᱮ ᱦᱟᱱᱮ ᱠᱚ ᱟᱡᱚ ᱠᱮᱫᱮᱭᱟ ᱩᱱᱤ ᱫᱚ᱾ ᱱᱤᱛᱚᱜ ᱡᱟᱶᱟᱭ ᱠᱚᱲᱟ ᱵᱟᱨᱦᱮ ᱦᱤᱡᱩᱜ ᱛᱟᱭᱟ, ᱡᱟᱶᱟᱭ ᱠᱚᱲᱟ ᱠᱚ ᱟᱹᱜᱩᱭᱮᱭᱟ᱾ ᱡᱟᱶᱟᱭ ᱠᱚᱲᱟ ᱟᱡᱚ ᱠᱟᱛᱮ ᱟᱫᱚ ᱞᱚᱢᱛᱟ, ᱞᱚᱢᱛᱟ ᱟᱡᱚ ᱠᱟᱛᱮ ᱵᱟᱵᱲᱮ, ᱵᱟᱵᱲᱮ ᱟᱡᱚ ᱠᱟᱛᱮ ᱱᱚᱰᱮ ᱡᱚᱛᱚ ᱦᱚᱲ ᱴᱷᱮᱱ ᱚᱱᱠᱟ ᱠᱚ ᱟᱡᱚ ᱯᱩᱨᱟᱹᱣᱮᱭᱟ᱾ ᱤᱥᱠᱮ ᱵᱟᱫ ᱪᱟᱞᱟᱜ ᱦᱩᱭᱩᱜᱼᱟ ᱵᱟᱹᱨᱭᱟᱹᱛᱚᱜ, ᱚᱸᱰᱮ ᱠᱷᱚᱱᱟᱜ ᱵᱤᱫᱟᱹᱭ ᱦᱩᱭᱩᱜᱼᱟ᱾ ᱰᱚᱵᱚᱜ ᱡᱚᱦᱟᱨ ᱠᱟᱛᱮ ᱵᱤᱫᱟᱹᱭ ᱦᱩᱭᱩᱜᱼᱟ᱾ ᱜᱟᱹᱰᱤ ᱠᱚ ᱜᱟᱹᱰᱤ ᱪᱩᱢᱟᱹᱲᱟᱭᱟ᱾ ᱚᱸᱰᱮ ᱠᱷᱚᱱᱟᱜ ᱪᱟᱞᱟᱜ ᱟᱞᱮ ᱵᱟᱹᱨᱭᱟᱹᱛᱚᱜ᱾ ᱵᱟᱹᱨᱭᱟᱹᱛᱚᱜ ᱚᱠᱟ ᱨᱮᱞᱮ ᱪᱟᱞᱟᱜᱼᱟ ᱵᱟᱞᱮ ᱪᱟᱞᱟᱜᱼᱟ, ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱢᱩᱪᱟᱹᱫ ᱨᱮ ᱦᱟᱸᱜ ᱤᱧ ᱞᱟᱹᱭ ᱟᱯᱮᱭᱟ ᱚᱠᱟ ᱨᱮᱞᱮ ᱪᱟᱞᱟᱜᱼᱟ᱾ ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱚᱸᱰᱮ ᱟᱡ ᱜᱚ, ᱚᱸᱰᱮ ᱵᱟᱹᱵᱩ ᱟᱡ ᱜᱚ ᱚᱸᱰᱮ ᱵᱷᱤᱰᱤᱭᱳ ᱵᱮᱱᱟᱣᱮᱫ ᱛᱟᱵᱚᱱᱟᱭ᱾ ᱢᱟ ᱛᱟᱦᱞᱮ ᱟᱞᱮ ᱞᱮ ᱪᱟᱞᱟᱜᱼᱟ ᱵᱟᱹᱨᱭᱟᱹᱛᱚᱜ ᱱᱤᱛᱚᱜ ᱫᱚ ᱵᱟᱹᱥᱤ ᱵᱟᱹᱲᱤ᱾ ᱢᱟ ᱛᱟᱦᱞᱮ ᱥᱟᱱᱟᱢ ᱠᱚ᱾